ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱟᱥᱚᱞ ᱥᱩᱠ ᱫᱚ ᱠᱤᱱᱛᱩ ᱦᱟᱛᱟᱣ ᱨᱮᱫᱚ ᱵᱟᱹᱱᱩᱜᱼᱟ ᱜᱟᱛᱮ ᱠᱚ᱾ ᱟᱥᱚᱞ ᱥᱩᱠ ᱫᱚ ᱠᱤᱱᱛᱩ ᱟᱢ ᱛᱤᱱᱟᱹᱜ ᱮᱢ, ᱢᱟᱱᱮᱢ ᱛᱮᱜᱽ ᱫᱟᱲᱮᱭᱟᱜ ᱠᱟᱱᱟ, ᱛᱮᱜᱽ ᱨᱮᱜᱮ ᱠᱤᱱᱛᱩ ᱟᱥᱚᱞ ᱥᱩᱠ ᱫᱚ ᱢᱮᱱᱟᱜ ᱵᱚᱱᱟ᱾ ᱠᱤᱱᱛᱩ ᱟᱵᱚ 80% ᱪᱮᱫᱟᱜ, 95% ᱦᱚᱲ ᱠᱤᱱᱛᱩ ᱦᱟᱛᱟᱣ ᱜᱮ ᱟᱵᱚ ᱥᱩᱠ ᱵᱚᱱ ᱢᱚᱱᱮᱭᱟ᱾ ᱡᱟᱦᱟᱸᱭ ᱴᱷᱮᱡ ᱠᱷᱚᱡ ᱟᱵᱚ ᱯᱷᱨᱤ ᱛᱮ ᱦᱟᱛᱟᱣ ᱨᱮᱭᱟᱜ ᱞᱟᱞᱚᱪ ᱥᱚᱵ ᱥᱚᱢᱚᱭ ᱛᱟᱦᱮᱱ ᱛᱟᱵᱚᱱᱟ, ᱚᱱᱟ ᱫᱚ ᱢᱤᱫ ᱯᱨᱚᱠᱟᱨ ᱠᱤᱱᱛᱩ ᱜᱟᱛᱮ ᱠᱚ ᱢᱟᱱᱚᱥᱤᱠ ᱜᱳᱞᱟᱢ, ᱟᱨ ᱵᱟᱝᱠᱷᱟᱡ ᱢᱟᱱᱮ ᱥᱟᱢᱚᱭᱤᱠ ᱥᱟᱱᱛᱤ᱾ ᱟᱥᱚᱞ ᱥᱩᱠ ᱫᱚ ᱦᱩᱭᱩᱜ ᱠᱟᱱᱟ ᱛᱮᱜᱽ ᱨᱮ᱾ ᱟᱢᱟᱜ ᱠᱚᱨᱢᱚ ᱛᱟᱞᱟᱛᱮ ᱡᱩᱫᱤ ᱮᱴᱟᱜ ᱦᱚᱲ ᱠᱟᱹᱴᱤᱡ ᱪᱩᱞᱩᱝ ᱠᱷᱩᱥᱤ ᱨᱟᱹᱥᱠᱟᱹᱭ ᱵᱩᱡᱷᱟᱹᱣᱟ, ᱚᱱᱟᱜᱮ ᱠᱤᱱᱛᱩ ᱟᱥᱚᱞ ᱥᱩᱠ ᱫᱚ᱾ ᱚᱱᱟ ᱫᱚ ᱟᱵᱚ ᱟᱹᱰᱤᱜᱟᱱ ᱡᱮᱱᱟᱨᱮᱞ ᱦᱚᱲ ᱵᱟᱵᱚᱱ ᱵᱩᱡᱷᱟᱹᱣ ᱫᱟᱲᱮᱭᱟᱜᱼᱟ᱾ ᱡᱟᱭᱦᱳᱠ, ᱛᱚ ᱟᱥᱚᱞ ᱥᱩᱠ ᱫᱚ ᱦᱟᱛᱟᱣ ᱨᱮᱫᱚ ᱵᱟᱝᱟ, ᱟᱥᱚᱞ ᱥᱩᱠ ᱫᱚ ᱮᱢ ᱨᱮ᱾ ᱟᱨ ᱟᱵᱚᱣᱟᱜ ᱵᱚᱨᱛᱚᱢᱟᱱ ᱵᱷᱚᱵᱤᱥᱥᱚᱛ ᱟᱵᱚᱣᱟᱜ ᱛᱤ ᱨᱮᱫᱚ ᱵᱟᱹᱱᱩᱜᱼᱟ᱾ ᱚᱱᱟ ᱠᱷᱟᱹᱛᱤᱨ ᱠᱚᱨᱢᱚ ᱠᱚᱨᱟᱣ ᱤᱫᱤ ᱛᱟᱵᱚᱱ ᱯᱮ᱾ ᱮᱴ ᱯᱨᱮᱡᱮᱱᱴ ᱠᱚᱨᱢᱚ ᱛᱟᱞᱟ ᱛᱮᱜᱮ ᱠᱤᱱᱛᱩ ᱟᱵᱚ ᱡᱷᱚᱛᱚ ᱠᱤᱪᱷᱩ ᱡᱤᱱᱤᱥ ᱵᱚᱱ ᱵᱚᱫᱚᱞ ᱫᱟᱲᱮᱭᱟᱜᱼᱟ᱾ ᱠᱚᱨᱢᱚ ᱡᱩᱫᱤ ᱟᱵᱚᱣᱟᱜ ᱴᱷᱤᱠ ᱴᱷᱟᱠ ᱛᱟᱦᱮᱱᱟ, ᱱᱟᱜᱟᱢ ᱫᱤᱱ ᱨᱮ ᱟᱵᱚᱣᱟᱜ ᱢᱟᱱᱮ ᱵᱷᱟᱹᱜᱤ ᱜᱮ ᱦᱩᱭᱩᱜᱼᱟ᱾ ᱠᱚᱨᱢᱚ ᱡᱩᱫᱤ ᱮᱴ ᱯᱨᱮᱡᱮᱱᱴ ᱨᱮ ᱟᱵᱚ ᱠᱷᱟᱨᱟᱯ ᱵᱚᱱ ᱠᱚᱨᱟᱣᱟ, ᱚᱱᱟ ᱨᱮᱭᱟᱜ ᱨᱤᱭᱮᱠᱥᱟᱱ ᱱᱤᱛᱚᱜ ᱵᱟᱝ ᱨᱮᱦᱚᱸ ᱢᱟᱱᱮ ᱯᱚᱨᱚᱵᱚᱨᱛᱤ ᱠᱟᱞ ᱨᱮᱫᱚ ᱚᱱᱟ ᱨᱤᱭᱮᱠᱥᱟᱱ ᱦᱩᱭᱩᱜ ᱜᱮᱭᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱯᱨᱚᱛᱛᱮᱠ ᱠᱨᱤᱭᱟᱨ ᱥᱚᱢᱟᱱ ᱳ ᱵᱤᱯᱚᱨᱤᱛ ᱯᱨᱚᱛᱤᱠᱨᱤᱭᱟ ᱟᱪᱷᱮ᱾ ᱢᱟᱱᱮ ᱟᱢ ᱱᱤᱛᱚᱜ ᱡᱮᱢᱚᱱᱮᱢ ᱠᱚᱨᱢᱚᱭᱟ, ᱚᱱᱟ ᱨᱮᱭᱟᱜ ᱯᱨᱚᱛᱤᱠᱨᱤᱭᱟ ᱦᱤᱥᱟᱹᱵ ᱛᱮ ᱟᱢᱮᱢ ᱧᱟᱢᱟ᱾ ᱠᱟᱨᱚᱱ ᱥᱚᱢᱚᱭ ᱴᱷᱮᱡ ᱫᱚ ᱩᱱᱟᱹᱜ ᱦᱚᱸ ᱥᱚᱢᱚᱭ ᱵᱟᱹᱱᱩᱜᱼᱟ ᱡᱟᱦᱟᱸ ᱟᱢ ᱫᱚᱥᱨᱟ ᱵᱟᱨᱮ ᱫᱟᱣ ᱮ ᱮᱢᱟᱢᱟ᱾ ᱚᱱᱟ ᱠᱷᱟᱹᱛᱤᱨ ᱚᱠᱛᱚ ᱛᱟᱦᱮᱸ ᱨᱮᱜᱮ ᱟᱢ ᱱᱤᱡᱮᱨᱟᱜ ᱡᱤᱵᱚᱱ ᱜᱚᱴᱷᱚᱱ ᱢᱮ, ᱱᱤᱡᱮᱨᱟᱜ ᱠᱮᱨᱤᱭᱟᱨ ᱜᱚᱴᱷᱚᱱ ᱢᱮ, ᱟᱨ ᱱᱤᱡᱮ ᱟᱢ ᱡᱟᱛᱮ ᱢᱟᱱᱮ ᱯᱚᱨᱚᱵᱚᱨᱛᱤ ᱠᱟᱞ ᱨᱮ ᱟᱞᱚ ᱫᱩᱠ ᱵᱤᱯᱚᱫᱚᱜᱼᱟ, ᱚᱱᱟ ᱨᱮᱭᱟᱜ ᱵᱮᱠᱟᱯ ᱯᱞᱮᱱ ᱦᱚᱸ ᱫᱚᱦᱚ ᱠᱟᱜ ᱢᱮ᱾ ᱱᱚᱣᱟ ᱠᱚ ᱡᱤᱱᱤᱥ ᱡᱩᱫᱤ ᱟᱵᱚ ᱵᱚᱱ ᱠᱚᱨᱟᱣ ᱫᱟᱲᱮᱭᱟᱜᱼᱟ, ᱛᱟᱦᱚᱞᱮ ᱢᱤᱫᱴᱟᱝ ᱡᱮ ᱢᱟᱹᱱᱢᱤ ᱡᱤᱵᱚᱱ ᱥᱟᱨᱛᱷᱚᱠᱚᱛᱟᱜᱼᱟ᱾ ᱟᱨ ᱡᱩᱫᱤ ᱟᱵᱚ ᱵᱚᱱ ᱢᱚᱱᱮᱭᱟ, "ᱚᱦ, ᱡᱮᱢᱚᱱ ᱪᱟᱞᱟᱜ ᱠᱟᱱᱟ ᱴᱷᱤᱠ ᱜᱮ ᱪᱟᱞᱟᱜ ᱠᱟᱱᱟ, ᱮᱵᱷᱨᱤᱛᱷᱤᱝ is okay", ᱛᱟᱦᱚᱞᱮ ᱳᱠᱮ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱡᱩᱫᱤ ᱧᱟᱢ ᱥᱟᱱᱟ ᱯᱮᱭᱟ ᱥᱮ ᱧᱮᱞ ᱥᱟᱱᱟ ᱯᱮᱭᱟ, ᱛᱟᱦᱚᱞᱮ ᱱᱚᱣᱟ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱱᱚᱣᱟ ᱤᱭᱩᱴᱩᱵᱽ ᱪᱮᱱᱮᱞ ᱨᱮᱫᱚ ᱫᱤᱱ ᱥᱮᱛᱟᱜ ᱯᱚᱡᱮᱴᱤᱵᱷ ᱠᱚᱱᱴᱮᱱᱴ ᱜᱮ ᱦᱤᱡᱩᱜᱼᱟ, ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ, ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱥᱯᱤᱪ, ᱥᱟᱶᱛᱮ ᱫᱩᱱᱤᱭᱟᱹ ᱫᱷᱟᱹᱨᱛᱤ ᱨᱮᱱ ᱡᱟᱦᱟᱸᱭ ᱱᱮᱜᱮᱴᱤᱵᱷᱤᱴᱤ ᱦᱚᱲ ᱢᱮᱱᱟᱜ ᱠᱚᱣᱟ, ᱩᱱᱠᱩ ᱡᱟᱛᱮ ᱯᱚᱡᱮᱴᱤᱵᱷᱤᱴᱤ ᱠᱟᱛᱮ ᱟᱠᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱠᱚ ᱞᱟᱦᱟ ᱤᱫᱤ ᱢᱟ, ᱚᱱᱟ ᱨᱮᱭᱟᱜ ᱜᱮ ᱦᱩᱰᱤᱧ ᱢᱟᱪᱷᱟ, ᱦᱩᱰᱤᱧ ᱢᱟᱪᱷᱟ, ᱦᱩᱰᱤᱧ ᱢᱟᱪᱷᱟ ᱢᱤᱫᱴᱟᱝ ᱯᱨᱚᱪᱮᱥᱴᱟ᱾ ᱛᱚ ᱱᱚᱝᱠᱟᱱᱟᱜ ᱡᱩᱫᱤ ᱠᱚᱱᱴᱮᱱᱴ ᱡᱟᱦᱟᱸᱭ ᱧᱮᱞ ᱥᱟᱱᱟ ᱵᱚᱱᱟ, ᱛᱟᱦᱚᱞᱮ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱟᱞᱮᱭᱟᱜ ᱠᱮᱴᱮᱡ ᱯᱟᱹᱛᱭᱟᱹᱣ ᱫᱟᱲᱮ ᱢᱮᱱᱟᱜᱼᱟ, ᱟᱯᱮ ᱯᱮ ᱥᱟᱵᱥᱠᱨᱟᱭᱤᱵ ᱞᱮᱠᱷᱟᱡ 1%, 2%, 3% ᱦᱚᱞᱮᱣ ᱟᱯᱮᱭᱟᱜ ᱢᱟᱭᱤᱱᱰ ᱥᱮᱴᱟᱯ ᱵᱚᱫᱚᱞᱚᱜ ᱛᱟᱯᱮᱭᱟ ᱥᱮ ᱢᱟᱭᱤᱱᱰ ᱤᱱᱠᱨᱤᱡᱚᱜ ᱛᱟᱯᱮᱭᱟ᱾ ᱟᱨ ᱢᱟᱭᱤᱱᱰ ᱦᱩᱭᱩᱜ ᱠᱟᱱᱟ ᱡᱷᱚᱛᱚ ᱠᱷᱚᱡ ᱟᱵᱚᱣᱟᱜ ᱯᱟᱣᱟᱨᱯᱷᱩᱞ ᱡᱤᱱᱤᱥ᱾ ᱥᱟᱢᱤ ᱵᱤᱵᱮᱠᱟᱱᱚᱱᱫᱚ ᱢᱤᱫᱴᱟᱝ ᱡᱟᱭᱜᱟ ᱨᱮ ᱞᱟᱹᱭ ᱞᱮᱜᱼᱟᱭ, "তুমি যাহা চিন্তা করিবে, তাহাই হইয়া যাইবে। যদি তুমি নিজেকে দুর্বল ভাবো, তবে দুর্বল হইয়া যাইবে। যদি তেজস্বী ভাবো, তো তেজস্বী হইয়া যাইবে।" ᱛᱚ ᱱᱚᱣᱟ ᱫᱚ ᱜᱟᱛᱮ ᱠᱚ ᱵᱟᱝᱞᱟ ᱛᱮ ᱢᱤᱫᱴᱟᱝ ᱡᱟᱭᱜᱟ ᱨᱮ ᱤᱧᱤᱧ ᱯᱟᱲᱦᱟᱣ ᱞᱮᱫ ᱛᱤᱧ ᱞᱟᱹᱭᱟᱫ ᱵᱚᱱᱟ᱾ ᱱᱚᱣᱟ ᱨᱮᱭᱟᱜ ᱢᱟᱱᱮ ᱥᱟᱱᱛᱟᱲ ᱢᱤᱱᱤᱝ ᱫᱚ ᱦᱩᱭᱩᱜ ᱠᱟᱱᱟ, ᱟᱵᱚ ᱱᱚᱣᱟ ᱢᱟᱭᱤᱱᱰ ᱛᱮ ᱡᱟᱦᱟᱸ ᱵᱚᱱ ᱪᱤᱱᱛᱟᱹᱭᱟ ᱜᱟᱛᱮ ᱠᱚ, ᱚᱱᱟᱜᱮ ᱟᱵᱚ ᱵᱚᱱ ᱦᱩᱭ ᱫᱟᱲᱮᱭᱟᱜᱼᱟ᱾ ᱡᱩᱫᱤ ᱟᱵᱚ ᱢᱚᱱᱮᱭᱟᱵᱚᱱ ᱫᱩᱨᱵᱚᱞᱚᱜᱼᱟ ᱵᱚᱱ, ᱡᱮ ᱤᱧ ᱫᱚ ᱱᱚᱣᱟ ᱠᱟᱹᱢᱤ ᱵᱟᱹᱧ ᱠᱚᱨᱟᱣ ᱫᱟᱲᱮᱭᱟᱜᱼᱟ, ᱛᱟᱦᱚᱞᱮ ᱥᱟᱹᱨᱤ ᱥᱟᱹᱨᱤ ᱜᱮ ᱵᱟᱢ ᱠᱚᱨᱟᱣ ᱫᱟᱲᱮᱭᱟᱜᱼᱟ᱾ ᱡᱩᱫᱤ ᱵᱚᱱ ᱞᱟᱹᱭᱟ ᱡᱮ ᱱᱚᱣᱟ ᱠᱟᱹᱢᱤ ᱤᱧᱤᱧ ᱠᱚᱨᱟᱣ ᱫᱟᱲᱮᱭᱟᱜᱼᱟ, ᱛᱟᱦᱚᱞᱮ ᱵᱚᱱ ᱠᱚᱨᱟᱣ ᱫᱟᱲᱮᱭᱟᱜᱼᱟ᱾ ᱱᱚᱣᱟ ᱢᱟᱭᱤᱱᱰ ᱫᱚ ᱠᱤᱱᱛᱩ ᱥᱮ ᱠᱷᱩᱵ ᱢᱟᱱᱮ ᱠᱟᱹᱴᱤᱡ ᱜᱤᱫᱽᱨᱟᱹ ᱞᱮᱠᱟᱜᱮ, ᱟᱵᱚ ᱪᱮᱫᱠᱟ ᱢᱟᱱᱮ ᱵᱚᱱ ᱵᱩᱡᱷᱟᱹᱣᱟᱭᱟ, ᱚᱱᱠᱟ ᱜᱮ ᱵᱩᱡᱷᱟᱹᱣᱟᱭ᱾ ᱚᱱᱟ ᱠᱷᱟᱹᱛᱤᱨ ᱢᱟᱱᱚᱥᱤᱠ ᱜᱚᱞᱟᱢ ᱦᱚᱲ ᱫᱚ ᱠᱤᱱᱛᱩ ᱛᱤᱥᱚᱜ ᱦᱚᱸ ᱡᱟᱦᱟᱱᱟᱜ ᱡᱤᱱᱤᱥ ᱵᱟᱠᱚ ᱠᱚᱨᱟᱣ ᱫᱟᱲᱮᱭᱟᱜᱼᱟ᱾ ᱚᱱᱟ ᱠᱷᱟᱹᱛᱤᱨ ᱯᱷᱤᱡᱤᱠᱮᱞ, ᱢᱮᱱᱴᱟᱞ ᱵᱟᱱᱟᱨ ᱫᱤᱠ ᱫᱤᱭᱮ ᱜᱮ ᱠᱤᱱᱛᱩ ᱥᱴᱨᱚᱝ ᱦᱩᱭᱩᱜ ᱛᱟᱵᱚᱱᱟ᱾ ᱟᱨ ᱵᱟᱱᱟᱨ ᱫᱤᱠ ᱫᱤᱭᱮ ᱡᱩᱫᱤ ᱵᱚᱱ ᱥᱴᱨᱚᱝ ᱞᱮᱱᱠᱷᱟᱱ ᱡᱮ ᱠᱳᱱᱳ ᱞᱟᱹᱲᱦᱟᱹᱭ ᱨᱮ ᱟᱵᱚ ᱚᱠᱚᱭ ᱦᱚᱸ ᱵᱟᱠᱚ ᱦᱟᱨᱟᱣ ᱫᱟᱲᱮᱭᱟᱵᱚᱱᱟ᱾ ᱟᱵᱚ ᱟᱹᱰᱤ ᱜᱚᱴᱟᱝ ᱡᱟᱭᱜᱟ ᱨᱮᱜᱮ ᱵᱚᱱ ᱧᱮᱞ ᱟᱠᱟᱫᱼᱟ, ᱢᱟᱱᱚᱥᱤᱠ ᱜᱚᱞᱟᱢ ᱦᱚᱲ ᱫᱚ ᱠᱤᱱᱛᱩ ᱚᱸᱰᱮ ᱠᱷᱚᱡ ᱵᱟᱠᱚ ᱩᱰᱩᱠ ᱫᱟᱲᱮᱭᱟᱜᱼᱟ᱾ ᱤᱧ ᱱᱚᱣᱟ ᱪᱮᱱᱮᱞ ᱨᱮᱜᱮ ᱢᱳᱴᱤᱵᱷᱮᱥᱚᱱ ᱠᱟᱹᱦᱱᱤ ᱛᱟᱞᱟ ᱛᱮᱦᱚᱸᱧ ᱞᱟᱹᱭ ᱟᱠᱟᱫ ᱵᱚᱱᱟ ᱡᱮ, ᱢᱟᱱᱮ ᱢᱟᱨᱟᱝ ᱢᱟᱨᱟᱝ ᱦᱟᱹᱛᱤ ᱱᱤᱱ ᱢᱟᱨᱟᱝ ᱵᱟᱵᱮᱨ ᱛᱮ ᱛᱚᱞ ᱠᱟᱛᱮᱫ ᱠᱚ ᱟᱠᱚᱴᱮᱫ ᱠᱚᱣᱟ᱾ ᱚᱱᱟ ᱫᱚ ᱪᱮᱫ, ᱢᱟᱱᱮ ᱪᱮᱫ ᱠᱟᱨᱚᱱ ᱛᱮ? ᱚᱱᱟ ᱫᱚ ᱢᱟᱭᱤᱱᱰ ᱨᱮ ᱜᱚᱞᱟᱢ, ᱢᱟᱭᱤᱱᱰ ᱥᱮᱴᱟᱯ ᱯᱩᱨᱟᱹ ᱩᱱᱤ ᱮᱢᱚᱱ ᱛᱮᱭᱟᱨ ᱟᱠᱟᱱ ᱛᱟᱭᱟ ᱡᱮ ᱱᱚᱣᱟ ᱠᱟᱹᱢᱤ ᱫᱚ ᱤᱧ ᱫᱚ ᱵᱟᱹᱧ ᱠᱚᱨᱟᱣ ᱫᱟᱲᱮᱭᱟᱜᱼᱟ᱾ ᱢᱮᱱᱠᱷᱟᱱ ᱩᱱᱤ ᱡᱩᱫᱤ ᱚᱱᱟ ᱪᱩᱯᱤ ᱛᱮᱜᱮᱭ ᱯᱷᱟᱸᱫᱟᱭᱟ, ᱚᱱᱟ ᱵᱟᱵᱮᱨ ᱦᱚᱸᱭ ᱛᱚᱯᱟᱜ ᱜᱚᱫ ᱠᱟᱜᱼᱟ᱾ ᱢᱮᱱᱠᱷᱟᱱ ᱢᱟᱱᱚᱥᱤᱠ ᱜᱚᱞᱟᱢ ᱮᱛᱚ ᱢᱤᱫᱴᱟᱝ ᱵᱷᱚᱭᱚᱝᱠᱚᱨ ᱠᱟᱱᱟ, ᱟᱢ ᱢᱟᱲᱟᱝ ᱥᱮᱫ ᱨᱟᱠᱟᱵ ᱜᱮ ᱵᱟᱭ ᱨᱟᱠᱟᱵ ᱦᱚᱪᱚᱣᱟᱢᱟ᱾ ᱥᱟᱨᱟ ᱡᱤᱵᱚᱱ ᱜᱮ ᱮᱠᱤ ᱞᱮᱵᱮᱞ ᱨᱮ ᱫᱚᱦᱚ ᱨᱮᱭᱟᱜ ᱥᱮ ᱞᱟᱛᱟᱨ ᱥᱮᱫ ᱟᱬᱜᱚ ᱨᱮᱭᱟᱜ ᱜᱮ ᱪᱮᱥᱴᱟᱭᱟ᱾ ᱚᱱᱟ ᱠᱷᱟᱹᱛᱤᱨ ᱢᱟᱭᱤᱱᱰ ᱴᱟᱜ ᱴᱨᱮᱱ ᱫᱚᱨᱠᱟᱨ ᱟᱨ ᱦᱚᱲᱢᱚ ᱴᱟᱜ ᱦᱚᱸ ᱴᱨᱮᱱ ᱫᱚᱨᱠᱟᱨ᱾ ᱟᱵᱚᱨᱮᱱ ᱭᱩᱛᱷ ᱠᱚ, ᱱᱤᱛᱚᱜ ᱥᱟᱱᱛᱟᱲ ᱥᱚᱢᱟᱡᱽ ᱨᱮᱱ ᱭᱩᱛᱷ ᱡᱩᱵᱚᱠ ᱠᱚ, ᱱᱩᱠᱩ ᱦᱚᱸ ᱱᱤᱛᱚᱜ ᱮᱛᱚ ᱵᱮᱵᱟᱹᱲᱤᱡ ᱰᱟᱦᱟᱨ ᱛᱮᱠᱚ ᱪᱟᱞᱟᱜ ᱠᱟᱱᱟ᱾ ᱛᱟᱦᱚᱞᱮ ᱪᱤᱠᱟᱹᱛᱮ ᱟᱵᱚ ᱥᱟᱱᱛᱟᱲ ᱥᱚᱢᱟᱡᱽ ᱪᱮᱛᱟᱱ ᱥᱮᱫ ᱨᱟᱠᱟᱵᱼᱟ? ᱥᱟᱱᱛᱟᱲ ᱥᱚᱢᱟᱡᱽ ᱪᱮᱛᱟᱱ ᱥᱮᱫ ᱨᱟᱠᱟᱵ ᱠᱷᱟᱹᱛᱤᱨ ᱠᱤᱱᱛᱩ ᱡᱷᱚᱛᱚ ᱠᱷᱚᱡ ᱢᱟᱨᱟᱝ ᱵᱷᱩᱢᱤᱠᱟ ᱫᱚ ᱦᱟᱛᱟᱣ ᱫᱚᱨᱠᱟᱨ ᱟᱵᱚᱨᱮᱱ ᱭᱩᱛᱷ, ᱡᱩᱵᱚᱠ, ᱟᱵᱚᱨᱮᱱ ᱯᱟᱹᱴᱷᱩᱣᱟᱹ ᱜᱤᱫᱽᱨᱟᱹ, ᱟᱵᱚᱨᱮᱱ ᱢᱟᱱᱮ ᱡᱟᱦᱟᱸᱭ ᱠᱚ ᱱᱚᱜᱼᱚᱭ 18 ᱠᱷᱚᱡ 25 ᱵᱚᱪᱷᱚᱨ, 30 ᱵᱚᱪᱷᱚᱨ ᱵᱚᱭᱚᱥ ᱨᱮ ᱢᱮᱱᱟᱜ ᱠᱚᱣᱟ, ᱱᱩᱠᱩ ᱭᱩᱛᱷ ᱠᱚ, ᱛᱚ ᱱᱚᱣᱟ ᱱᱩᱠᱩ ᱭᱩᱛᱷ ᱠᱚ ᱡᱩᱫᱤ ᱱᱤᱛᱚᱜ ᱟᱠᱚᱣᱟᱜ ᱥᱚᱢᱚᱭ ᱴᱷᱤᱠ ᱵᱷᱟᱵᱮ ᱵᱟᱠᱚ ᱤᱭᱩᱴᱤᱞᱟᱭᱤᱡᱟ, ᱟᱠᱚᱣᱟᱜ ᱡᱤᱵᱚᱱ ᱢᱟᱠᱚ ᱞᱟᱛᱟᱨ ᱥᱮᱫ ᱠᱚ ᱟᱬᱜᱚᱭᱮᱫ ᱜᱮᱭᱟ, ᱰᱟᱭᱨᱮᱠᱴᱞᱤ ᱵᱟᱝᱠᱷᱟᱡ ᱤᱱᱰᱟᱭᱨᱮᱠᱴᱞᱤ ᱠᱤᱱᱛᱩ ᱟᱵᱚ ᱥᱚᱢᱟᱡᱽ ᱨᱮᱱ ᱦᱚᱸ ᱚᱱᱟ ᱨᱮᱭᱟᱜ ᱮᱯᱷᱮᱠᱴ ᱧᱩᱨᱩᱜ ᱠᱟᱱᱟ᱾ ᱢᱤᱫᱴᱟᱝ ᱫᱤᱥᱚᱢ ᱨᱮᱭᱟᱜ ᱵᱟᱝᱠᱷᱟᱡ ᱢᱤᱫᱴᱟᱝ ᱡᱟᱹᱛᱤ ᱨᱮᱭᱟᱜ ᱵᱟᱝᱠᱷᱟᱡ ᱢᱤᱫᱴᱟᱝ ᱠᱚᱢᱤᱭᱩᱱᱤᱴᱤ ᱨᱮᱭᱟᱜ ᱥᱚᱯᱷᱴ ᱯᱟᱣᱟᱨ ᱫᱚ ᱦᱩᱭᱩᱜ ᱠᱟᱱᱟ ᱠᱚ ᱜᱟᱛᱮ ᱠᱚ ᱭᱩᱛᱷ᱾ ᱡᱟᱦᱟᱸ ᱥᱚᱢᱟᱡᱽ ᱨᱮ ᱭᱩᱛᱷ ᱡᱩᱫᱤ ᱠᱚ ᱢᱟᱱᱮ ᱢᱮᱞᱟ ᱠᱷᱮᱞᱟ ᱛᱮᱠᱚ ᱰᱩᱵᱟᱹᱣ ᱠᱚᱜᱼᱟ, ᱚᱱᱟ ᱥᱚᱢᱟᱡᱽ ᱞᱟᱦᱟ ᱫᱚ ᱠᱤᱱᱛᱩ ᱟᱹᱰᱤ ᱡᱚᱴᱤᱞ ᱜᱮᱭᱟ᱾ ᱚᱱᱟ ᱠᱷᱟᱹᱛᱤᱨ ᱭᱩᱛᱷ ᱠᱚ ᱥᱚᱢᱚᱭ ᱢᱟᱱᱮ ᱠᱷᱟᱨᱟᱯ ᱟᱠᱟᱱ ᱨᱮᱦᱚᱸ, ᱥᱚᱢᱚᱭᱮᱢ ᱵᱚᱫᱚᱞ ᱢᱟᱱᱮ ᱵᱚᱨᱵᱟᱫ ᱟᱠᱟᱫ ᱨᱮᱦᱚᱸ, ᱮᱠᱷᱚᱱᱳ ᱟᱢ ᱴᱷᱮᱡ ᱥᱚᱢᱚᱭ ᱢᱮᱱᱟᱜᱼᱟ᱾ ᱚᱸᱰᱮ ᱠᱷᱚᱡ ᱠᱟᱢᱵᱮᱠ ᱠᱟᱛᱮᱫ ᱟᱢ ᱱᱤᱡᱮᱨᱟᱜ ᱦᱚᱠ ᱟᱹᱭᱫᱟᱹᱨ ᱵᱟᱲᱟᱭ ᱫᱚᱨᱠᱟᱨ, ᱱᱤᱡᱮᱨᱟᱜ ᱰᱤᱭᱩᱴᱤ ᱠᱚᱨᱛᱚᱵᱵᱚ ᱵᱟᱲᱟᱭ ᱫᱚᱨᱠᱟᱨ, ᱟᱢᱟᱜ ᱫᱟᱭᱵᱚᱫᱽᱫᱷᱚᱛᱟ ᱵᱟᱲᱟᱭ ᱫᱚᱨᱠᱟᱨ, ᱛᱚᱵᱮ ᱟᱵᱚᱣᱟᱜ ᱥᱚᱢᱟᱡᱽ ᱞᱟᱦᱟᱜᱼᱟ᱾ ᱟᱨ ᱵᱟᱝᱠᱷᱟᱡ ᱫᱚ ᱪᱮᱫ ᱦᱩᱭᱩᱜᱼᱟ? ᱠᱤᱥᱟᱹᱬ ᱦᱚᱲ ᱠᱚ ᱠᱤᱥᱟᱹᱬᱚᱜᱼᱟ, ᱨᱮᱸᱜᱮᱡ ᱦᱚᱲ ᱫᱚ ᱟᱨᱦᱚᱸ ᱠᱚ ᱨᱮᱸᱜᱮᱡ ᱤᱫᱤᱜᱼᱟ᱾ ᱢᱤᱫᱴᱟᱝ ᱵᱟᱨᱭᱟ ᱥᱚᱢᱟᱡᱽ ᱵᱷᱟᱜᱚᱜᱼᱟ᱾ ᱩᱱ ᱥᱚᱢᱚᱭ ᱫᱚ ᱨᱮᱸᱜᱮᱡ ᱦᱚᱲ ᱨᱮᱸᱜᱮᱡ ᱦᱚᱲ ᱢᱤᱫ ᱴᱷᱮᱡᱚᱜᱼᱟ ᱵᱚᱱ, ᱟᱨ ᱠᱤᱥᱟᱹᱬ ᱦᱚᱲ ᱠᱤᱥᱟᱹᱬ ᱦᱚᱲ ᱢᱤᱫ ᱴᱷᱮᱡᱚᱜᱼᱟ ᱠᱚ᱾ ᱟᱨ ᱱᱚᱣᱟ ᱰᱤᱵᱷᱟᱭᱰᱮᱥᱚᱱ ᱦᱮᱡ ᱞᱮᱱᱠᱷᱟᱡ ᱜᱮ ᱠᱤᱱᱛᱩ ᱟᱵᱚᱣᱟᱜ ᱥᱚᱢᱟᱡᱽ ᱞᱟᱦᱟ ᱥᱮᱫ ᱨᱮ ᱟᱹᱰᱤ ᱢᱟᱨᱟᱝ ᱟᱱᱟᱴ ᱮᱴᱠᱮᱴᱚᱬᱮ ᱛᱮᱭᱟᱨᱚᱜᱼᱟ᱾ ᱡᱟᱭᱦᱳᱠ, ᱛᱚ ᱟᱹᱰᱤᱜᱟᱱ ᱵᱩᱫᱽᱫᱷᱤᱧ ᱞᱟᱹᱭᱟᱫ ᱯᱮᱭᱟ, ᱛᱚ ᱵᱩᱫᱽᱫᱷᱤ ᱫᱚ ᱵᱟᱹᱧ ᱞᱟᱹᱭᱟᱵᱚᱱ ᱠᱟᱱᱟ, ᱱᱚᱣᱟ ᱫᱚ ᱧᱮᱞ ᱦᱩᱭᱩᱜ ᱠᱟᱱᱟ, ᱛᱚ ᱢᱮᱫ ᱛᱮ ᱧᱮᱞ ᱦᱩᱭᱩᱜ ᱠᱟᱱᱟ ᱥᱚᱢᱟᱡᱽ ᱨᱮᱭᱟᱜ ᱚᱵᱚᱥᱛᱷᱟ, ᱚᱱᱟ ᱠᱚᱜᱮ ᱟᱯᱮ ᱥᱟᱢᱟᱝ ᱨᱮᱧ ᱞᱟᱹᱭ ᱯᱟᱥᱱᱟᱣᱮᱫᱼᱟ᱾ ᱡᱩᱫᱤ ᱡᱟᱦᱟᱱᱟᱜ ᱠᱚ ᱵᱮᱵᱟᱹᱲᱤᱡ ᱤᱧ ᱞᱟᱹᱭᱮᱫ ᱠᱷᱟᱡ ᱫᱚ ᱟᱯᱮ ᱨᱮᱱ ᱫᱟᱫᱟ, ᱵᱚᱭᱦᱟ, ᱜᱟᱛᱮ ᱢᱚᱱᱮ ᱠᱟᱛᱮᱫ ᱤᱠᱟᱹ ᱠᱟᱹᱧ ᱛᱟᱵᱚᱱᱟᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱡᱩᱫᱤ ᱟᱯᱮ ᱟᱸᱡᱚᱢ ᱥᱟᱱᱟᱭᱮᱫ ᱯᱮᱭᱟ, ᱧᱮᱞ ᱥᱟᱱᱟᱭᱮᱫ ᱯᱮᱭᱟ, ᱛᱟᱦᱚᱞᱮ ᱱᱚᱣᱟ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱫᱟᱲᱮᱭᱟᱜ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾